ᱟᱡ ᱵᱟᱵᱟ ᱴᱷᱮᱱ ᱜᱮ ᱟᱡ ᱫᱚᱭ ᱡᱟᱶᱟᱭ᱾ ᱟᱨᱴᱤᱠᱮᱞ 28 ᱨᱮ ᱡᱟᱦᱟᱸ ᱠᱟᱛᱷᱟ ᱠᱚ ᱚᱞ ᱟᱠᱟᱫᱟ ᱠᱚ, ᱡᱮ ᱚᱸᱰᱮ ᱠᱚ ᱞᱟᱹᱭ ᱦᱚᱪᱚ ᱟᱠᱟᱫᱟ ᱠᱚ, ᱥᱤᱠᱠᱷᱟ ᱯᱨᱚᱛᱤᱥᱴᱷᱟᱱ ᱠᱚᱨᱮ ᱫᱚ ᱡᱟᱦᱟᱸ ᱞᱮᱠᱟ ᱫᱚ ᱦᱩᱭᱩᱜ ᱠᱟᱱᱟ, ᱠᱳᱱᱳ ᱫᱷᱚᱨᱢᱤᱭᱚ ᱨᱮᱱᱟᱜ ᱵᱚᱸᱜᱟ ᱵᱩᱨᱩ ᱵᱟᱝ ᱜᱟᱱᱚᱜᱼᱟ᱾ ব্রহ্মার স্ত্রী সরস্বতী, আবার অনেকে বলেন যে ব্রহ্মার কন্যা, এই বিষয়টা যদি একটু বলেন। আসলে ঘটনাটা হচ্ছে ব্রহ্মার স্ত্রীও বটে এবং ᱵᱟᱝ ᱜᱟᱱᱚᱜᱼᱟ, ᱫᱩᱨᱜᱟ ᱯᱩᱡᱟᱹ ᱵᱟᱝ ᱜᱟᱱᱚᱜᱼᱟ, ᱥᱚᱨᱚᱥᱚᱛᱤ ᱯᱩᱡᱟᱹ ᱵᱟᱝ ᱜᱟᱱᱚᱜᱼᱟ, ᱱᱤᱝᱠᱟᱹᱱᱟᱜ ᱜᱮ ᱵᱷᱤᱱᱟᱹ ᱵᱷᱤᱱᱟᱹ ᱯᱩᱡᱟᱹ, ᱡᱟᱦᱟᱸ ᱫᱚ ᱦᱩᱭᱩᱜ ᱠᱟᱱᱟ ᱠᱳᱱᱳ ᱥᱤᱠᱠᱷᱟ ᱯᱨᱚᱛᱤᱥᱴᱷᱟᱱ ᱠᱚᱨᱮ ᱥᱮ ᱚᱯᱷᱤᱥ ᱠᱚᱨᱮ ᱫᱚ ᱵᱟᱝ ᱜᱟᱱᱚᱜᱼᱟ, ᱡᱟᱦᱟᱸ ᱫᱚ ᱦᱩᱭᱩᱜ ᱠᱟᱱᱟ ᱚᱥᱟᱝᱵᱤᱫᱷᱟᱱᱤᱠ ᱞᱮᱠᱟᱛᱮ ᱱᱚᱣᱟ ᱫᱚᱠᱚ ᱞᱟᱹᱭᱟ᱾ ᱛᱩᱲᱩᱠ ᱠᱚ ᱛᱮᱦᱮᱧ ᱱᱩᱠᱩ ᱟᱠᱚᱣᱟᱜ ᱥᱮ ᱟᱠᱚᱨᱮᱱ ᱵᱚᱸᱜᱟ ᱵᱩᱨᱩ ᱪᱷᱟᱲᱟ ᱮᱴᱟᱜ ᱵᱚᱸᱜᱟ ᱵᱩᱨᱩ ᱱᱩᱠᱩ ᱫᱚ ᱵᱟᱠᱚ ᱯᱟᱹᱛᱭᱟᱹᱣ ᱟᱠᱚ᱾ ᱛᱟᱦᱚᱞᱮ ᱱᱩᱠᱩ ᱫᱚ ᱛᱮᱦᱮᱧ ᱥᱚᱨᱚᱥᱚᱛᱤ ᱵᱚᱸᱜᱟ ᱵᱩᱨᱩ ᱵᱟᱝ ᱠᱚ ᱠᱚᱨᱟᱣ ᱮᱫᱟ, ᱛᱟᱦᱚᱞᱮ ᱠᱤ ᱛᱮᱦᱮᱧ ᱩᱱᱠᱩ ᱵᱤᱨᱫᱟᱹ ᱵᱟᱠᱚ ᱧᱟᱢ ᱮᱫᱟ? ᱟᱵᱚ ᱥᱟᱱᱟᱢ ᱠᱚᱜᱮ ᱵᱚᱱ ᱵᱟᱲᱟᱭᱟᱵᱚᱱ, ᱛᱮᱦᱮᱧ ᱫᱚ ᱥᱚᱨᱚᱥᱚᱛᱤ ᱯᱩᱡᱟᱹ᱾ ᱟᱨ ᱛᱮᱦᱮᱧᱟᱜ ᱱᱚᱣᱟ ᱵᱷᱤᱰᱤᱭᱳ ᱨᱮᱫᱚ ᱥᱚᱨᱚᱥᱚᱛᱤ ᱯᱩᱡᱟᱹ ᱤᱫᱤ ᱠᱟᱛᱮ ᱜᱮᱵᱚᱱ ᱜᱟᱞᱚᱪ ᱜᱟᱯᱟᱞ ᱢᱟᱨᱟᱣᱟ᱾ ᱢᱮᱱᱠᱷᱟᱱ ᱛᱮᱦᱮᱧᱟᱜ ᱱᱚᱣᱟ ᱜᱟᱞᱚᱪ ᱜᱟᱯᱟᱞ ᱢᱟᱨᱟᱣ ᱮᱛᱚᱦᱚᱵ ᱢᱟᱲᱟᱝ ᱨᱮ ᱢᱤᱫᱴᱟᱝ ᱵᱷᱤᱰᱤᱭᱳ ᱵᱚᱱ ᱧᱮᱞ ᱞᱮᱜᱮ, ᱛᱟᱨᱯᱚᱨᱮ ᱜᱟᱞᱚᱪ ᱜᱟᱯᱟᱞ ᱢᱟᱨᱟᱣ ᱵᱚᱱ ᱮᱦᱚᱵᱟᱵᱚᱱ᱾ নৃসিংহ প্রসাদ ভাদুড়ির কাছে চলে এসেছি। দাদা, আপনার কাছে সবার প্রথম যে প্রশ্ন রাখবো, যে কথিত আছে পুরাণ মতে যে ব্রহ্মার স্ত্রী সরস্বতী, আবার অনেকে বলেন যে ব্রহ্মার কন্যা, এই বিষয়টা যদি একটু বলেন। আসলে ঘটনাটা হচ্ছে ব্রহ্মার স্ত্রীও বটে এবং তিনি ব্রহ্মার কন্যাও বটে। মৎস্য পুরাণ থেকে আরম্ভ করে শিব পুরাণ, ভাগবত পুরাণ সবাই এই কাহিনী বর্ণনা করেছে, কিন্তু তার তাৎপর্যটা বুঝতে হবে ফিলসফিক্যালি। এটা ᱱᱚᱰᱮ ᱱᱚᱣᱟ ᱵᱷᱤᱰᱤᱭᱳ ᱨᱮ ᱡᱟᱦᱟᱸ ᱠᱟᱛᱷᱟ ᱠᱚ ᱞᱟᱹᱭ ᱠᱮᱫᱟ ᱠᱚ, ᱡᱮ ᱥᱚᱨᱚᱥᱚᱛᱤ ᱫᱚ ᱦᱩᱭᱩᱜ ᱠᱟᱱᱟ, ᱥᱮ ᱥᱚᱨᱚᱥᱚᱛᱤ ᱟᱡ ᱵᱟᱵᱟ ᱫᱚ ᱦᱩᱭᱩᱜ ᱠᱟᱱᱟ ᱵᱨᱚᱦᱢᱟ, ᱟᱨ ᱵᱟᱝ ᱟᱡ ᱡᱟᱶᱟᱭ ᱦᱚᱸᱭ ᱦᱩᱭᱩᱜ ᱠᱟᱱᱟᱭ ᱵᱨᱚᱦᱢᱟ᱾ ᱢᱟᱱᱮ ᱢᱤᱫ ᱠᱟᱛᱷᱟ ᱛᱮ ᱱᱚᱰᱮ ᱡᱩᱫᱤ ᱞᱟᱹᱭ ᱞᱮᱠᱷᱟᱱ, ᱥᱚᱨᱚᱥᱚᱛᱤ ᱫᱚ ᱟᱡ ᱵᱟᱵᱟ ᱴᱷᱮᱱ ᱜᱮ ᱡᱟᱶᱟᱭ ᱟᱠᱟᱱᱟᱭ, ᱱᱤᱝᱠᱟᱹᱱᱟᱜ ᱠᱟᱛᱷᱟ ᱱᱚᱣᱟ ᱵᱷᱤᱰᱤᱭᱳ ᱛᱟᱞᱟᱨᱮ ᱡᱟᱦᱟᱸ ᱞᱮᱠᱟ ᱵᱟᱲᱟᱭᱮᱱᱟ᱾ ᱟᱨ ᱚᱱᱟ ᱥᱟᱶ ᱥᱟᱶᱛᱮ ᱛᱮᱦᱮᱧᱟᱜ ᱱᱚᱣᱟ ᱵᱷᱤᱰᱤᱭᱳ ᱨᱮ ᱚᱱᱟ ᱠᱚ ᱤᱫᱤ ᱠᱟᱛᱮ ᱜᱮ ᱟᱨᱦᱚᱸ ᱡᱟᱹᱥᱛᱤ ᱵᱚᱱ ᱜᱟᱞᱚᱪ ᱜᱟᱯᱟᱞ ᱢᱟᱨᱟᱣᱟ᱾ ᱢᱮᱱᱠᱷᱟᱱ ᱟᱵᱚ ᱥᱟᱱᱛᱟᱲ ᱥᱟᱶᱛᱟ ᱨᱮ ᱥᱚᱨᱚᱥᱚᱛᱤ ᱯᱩᱡᱟᱹ ᱞᱟᱹᱠᱛᱤ ᱢᱮᱱᱟᱜᱼᱟ ᱥᱮ ᱵᱟᱹᱱᱩᱜ ᱟᱱᱟ? ᱥᱚᱨᱚᱥᱚᱛᱤ ᱯᱩᱡᱟᱹ ᱞᱮᱠᱷᱟᱱ ᱪᱮᱫ ᱞᱟᱵᱷ ᱢᱮᱱᱟᱜᱼᱟ? ᱟᱨ ᱪᱮᱫ ᱞᱟᱵᱷ ᱵᱟᱹᱱᱩᱜᱼᱟ, ᱱᱚᱣᱟ ᱠᱚ ᱤᱫᱤ ᱠᱟᱛᱮ ᱜᱮ ᱛᱮᱦᱮᱧ ᱫᱚ ᱱᱚᱣᱟ ᱵᱷᱤᱰᱤᱭᱳ ᱨᱮ ᱚᱲᱮ ᱚᱲᱯᱟᱛ ᱵᱚᱱ ᱜᱟᱞᱚᱪ ᱜᱟᱯᱟᱞᱢᱟᱨᱟᱣᱟ᱾ ᱛᱚ ᱢᱮᱱᱠᱷᱟᱱ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱥᱟᱱᱟᱢ ᱠᱚᱴᱷᱮᱱ ᱜᱮ ᱧᱮᱞ ᱨᱮᱱᱟᱜ ᱟᱨᱫᱟᱥ ᱛᱟᱦᱮᱸᱭᱮᱱᱟ᱾ ᱛᱚ ᱢᱮᱱᱠᱷᱟᱱ ᱫᱤᱱᱟᱹᱢ ᱠᱷᱚᱵᱚᱨ ᱧᱮᱞ ᱥᱟᱱᱟᱢ ᱠᱚ ᱥᱟᱹᱜᱩᱱ ᱫᱟᱨᱟᱢ, ᱟᱥᱚᱜ ᱠᱟᱱᱟ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱫᱤᱱᱟᱹᱢ ᱫᱤᱱ ᱞᱮᱠᱟ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱛᱚ ᱢᱮᱱᱠᱷᱟᱱ ᱛᱮᱦᱮᱧ ᱫᱚ ᱡᱟᱦᱟᱸ ᱞᱮᱠᱟ ᱵᱚᱱ ᱵᱟᱲᱟᱭᱟ ᱟᱵᱚᱱ ᱥᱚᱨᱚᱥᱚᱛᱤ ᱯᱩᱡᱟᱹ ᱠᱟᱱᱟ᱾ ᱟᱨ ᱥᱚᱨᱚᱥᱚᱛᱤ ᱯᱩᱡᱟᱹ ᱡᱟᱦᱟᱸ ᱞᱮᱠᱟ ᱛᱮᱦᱮᱧ ᱫᱤᱥᱚᱢ ᱡᱟᱠᱟᱛ ᱨᱮ ᱥᱟᱱᱟᱢ ᱡᱟᱭᱜᱟ ᱠᱚᱨᱮ ᱜᱮ ᱡᱟᱦᱟᱸ ᱠᱚᱫᱚ ᱦᱩᱭᱩᱜ ᱠᱟᱱᱟ ᱦᱤᱱᱫᱩ ᱡᱟᱦᱟᱸᱭ ᱢᱮᱱᱟᱜ ᱠᱚ ᱱᱩᱠᱩ ᱢᱟᱱᱟᱣ ᱫᱟᱠᱚ᱾ ᱟᱨ ᱚᱱᱟ ᱥᱟᱶ ᱥᱟᱶᱛᱮ ᱵᱤᱥᱮᱥ ᱠᱟᱭᱛᱮ ᱟᱵᱚ ᱥᱟᱱᱛᱟᱲ ᱦᱚᱸ ᱚᱱᱟ ᱢᱟᱱᱟᱣ ᱵᱟᱛᱟᱣ ᱥᱮ ᱚᱱᱟ ᱦᱤᱱᱫᱩ ᱠᱚᱣᱟᱜ ᱥᱚᱨᱚᱥᱚᱛᱤ ᱯᱩᱡᱟᱹ ᱨᱮ ᱟᱵᱚ ᱦᱚᱸᱵᱚᱱ ᱢᱮᱥᱟ ᱟᱠᱟᱱᱟ ᱵᱚᱱ, ᱟᱹᱰᱤ ᱟᱭᱢᱟ ᱡᱟᱭᱜᱟ ᱠᱚᱨᱮ ᱜᱮ ᱧᱮᱞᱚᱜ ᱠᱟᱱᱟ᱾ ᱢᱮᱱᱠᱷᱟᱱ ᱛᱮᱦᱮᱧ ᱟᱵᱚ ᱡᱩᱫᱤ ᱵᱚᱱ ᱧᱮᱞᱟᱵᱚᱱ, ᱡᱟᱦᱟᱸ ᱞᱮᱠᱟ ᱥᱚᱝᱜᱚᱴᱷᱚᱱ ᱠᱚ ᱥᱟᱶᱛᱮ, ᱠᱞᱟᱵᱽ ᱠᱚ ᱥᱟᱶᱛᱮ, ᱟᱨ ᱵᱟᱝ ᱡᱟᱦᱟᱸ ᱞᱮᱠᱟ ᱯᱨᱚᱛᱤᱴᱤ ᱥᱠᱩᱞ ᱠᱚᱞᱮᱡᱽ ᱨᱮᱜᱮ ᱱᱤᱛᱚᱜ ᱥᱚᱨᱚᱥᱚᱛᱤ ᱯᱩᱡᱟᱹ ᱧᱮᱞᱚᱜ ᱠᱟᱱᱟ᱾ ᱚᱱᱟ ᱞᱮᱠᱟᱛᱮ ᱱᱚᱣᱟ ᱫᱚ ᱢᱤᱫ ᱠᱟᱛᱷᱟ ᱛᱮ ᱞᱟᱹᱭ ᱞᱮᱠᱷᱟᱱ ᱡᱟᱦᱟᱸ ᱥᱤᱠᱠᱷᱟ ᱯᱨᱚᱛᱤᱥᱴᱷᱟᱱ ᱠᱚᱨᱮ ᱥᱮ ᱮᱰᱩᱠᱮᱥᱚᱱ ᱥᱮᱠᱴᱚᱨ ᱠᱚᱨᱮ ᱥᱮ ᱚᱯᱷᱤᱥ ᱟᱫᱟᱞᱚᱛ ᱠᱚᱨᱮ ᱱᱤᱝᱠᱟᱹᱱᱟᱜ ᱡᱟᱭᱜᱟ ᱠᱚᱨᱮ ᱫᱚ ᱥᱚᱨᱚᱥᱚᱛᱤ ᱯᱩᱡᱟᱹ ᱫᱚ ᱢᱤᱫᱴᱟᱝ ᱚᱥᱟᱝᱵᱤᱫᱷᱟᱱᱤᱠ ᱠᱟᱱᱟ ᱢᱮᱱᱛᱮ ᱟᱨᱴᱤᱠᱮᱞ 28 ᱨᱮᱠᱚ ᱞᱟᱹᱭ ᱦᱚᱪᱚ ᱟᱠᱟᱫᱟ᱾ ᱡᱟᱦᱟᱸ ᱫᱚ ᱦᱩᱭᱩᱜ ᱠᱟᱱᱟ ᱟᱨᱴᱤᱠᱮᱞ 28 ᱨᱮ ᱱᱚᱰᱮ ᱠᱚ ᱞᱟᱹᱭ ᱦᱚᱪᱚ ᱟᱠᱟᱫᱟ ᱡᱮ ᱥᱤᱠᱠᱷᱟ ᱯᱨᱚᱛᱤᱥᱴᱷᱟᱱ, ᱚᱯᱷᱤᱥ ᱟᱨ ᱵᱟᱝ ᱡᱟᱦᱟᱸ ᱫᱚ ᱦᱩᱭᱩᱜ ᱠᱟᱱᱟ ᱡᱷᱚᱛᱚ ᱫᱷᱚᱨᱢᱚ ᱦᱚᱲ ᱠᱚᱣᱟᱜ ᱠᱟᱱᱟ, ᱟᱨ ᱚᱱᱟ ᱞᱮᱠᱟᱛᱮ ᱚᱱᱟ ᱠᱚ ᱡᱟᱭᱜᱟ ᱨᱮᱫᱚ ᱥᱚᱨᱚᱥᱚᱛᱤ ᱯᱩᱡᱟᱹ ᱫᱚ ᱵᱟᱝ ᱜᱟᱱᱚᱜᱼᱟ᱾ ᱟᱨ ᱚᱱᱟ ᱞᱮᱠᱟᱛᱮ ᱟᱨᱴᱤᱠᱮᱞ 28 ᱨᱮ ᱱᱚᱣᱟ ᱠᱟᱛᱷᱟ ᱜᱮᱠᱚ ᱞᱟᱹᱭ ᱠᱮᱫᱟ ᱠᱚ ᱡᱮ ᱱᱤᱝᱠᱟᱹᱱᱟᱜ ᱡᱟᱭᱜᱟ ᱠᱚᱨᱮ ᱫᱚ ᱥᱚᱨᱚᱥᱚᱛᱤ ᱯᱩᱡᱟᱹ ᱫᱚ ᱚᱥᱟᱝᱵᱤᱫᱷᱟᱱᱤᱠ ᱠᱟᱱᱟ᱾ ᱦᱮᱸ, ᱢᱤᱫᱴᱟᱝ ᱡᱟᱹᱛᱤᱭᱟᱜ ᱚᱱᱟ ᱫᱚ ᱟᱭᱟᱜ ᱫᱷᱚᱨᱢᱤᱭᱚ ᱡᱤᱱᱤᱥ ᱠᱟᱱ ᱛᱟᱭᱟ, ᱢᱤᱫᱴᱟᱝ ᱡᱟᱹᱛᱤᱭᱟᱜ ᱚᱱᱟ ᱫᱚ ᱟᱭᱟᱜ ᱢᱤᱫᱴᱟᱝ ᱥᱚᱝᱥᱠᱨᱤᱛᱤ ᱠᱟᱱ ᱛᱟᱭᱟ ᱥᱟᱹᱨᱤᱜᱮ᱾ ᱢᱮᱱᱠᱷᱟᱱ ᱚᱱᱟ ᱫᱚ ᱢᱤᱫᱴᱟᱝ ᱥᱤᱠᱠᱷᱟ ᱯᱨᱚᱛᱤᱥᱴᱷᱟᱱ ᱨᱮᱫᱚ ᱟᱞᱚ ᱦᱩᱭᱩᱜ ᱢᱟ, ᱚᱱᱟ ᱫᱚ ᱢᱤᱫᱴᱟᱝ ᱚᱯᱷᱤᱥ ᱨᱮᱫᱚ ᱟᱞᱚ ᱦᱩᱭᱩᱜ ᱢᱟ, ᱡᱟᱦᱟᱸ ᱫᱚ ᱦᱩᱭᱩᱜ ᱠᱟᱱᱟ ᱡᱟᱦᱟᱸ ᱡᱟᱭᱜᱟ ᱨᱮ ᱥᱟᱱᱟᱢ ᱦᱚᱲ ᱠᱚ ᱪᱟᱞᱟᱜ ᱟᱠᱚ, ᱚᱱᱟ ᱡᱟᱭᱜᱟ ᱠᱚᱨᱮ ᱫᱚ ᱱᱤᱝᱠᱟᱹᱱᱟᱜ ᱯᱩᱡᱟᱹ ᱯᱟᱥᱟ ᱠᱚᱫᱚ ᱡᱟᱛᱮ ᱟᱞᱚ ᱦᱩᱭᱩᱜ ᱢᱟ᱾ ᱢᱮᱱᱠᱷᱟᱱ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱢᱤᱫᱴᱟᱝ ᱡᱟᱹᱛᱤᱭᱟᱜ ᱫᱷᱚᱨᱢᱚ ᱨᱮᱱᱟᱜ ᱥᱚᱝᱥᱠᱨᱤᱛᱤ ᱮᱴᱟᱜ ᱡᱟᱹᱛᱤ ᱡᱳᱨᱛᱮ ᱪᱟᱯᱟᱣ ᱵᱟᱝ ᱜᱟᱱᱚᱜᱼᱟ᱾ ᱢᱤᱫᱴᱟᱝ ᱱᱚᱣᱟ ᱫᱚ ᱥᱚᱝᱵᱤᱫᱷᱟᱱᱤᱠ ᱞᱮᱠᱟᱛᱮ ᱢᱤᱫᱴᱟᱝ ᱚᱥᱟᱝᱵᱤᱫᱷᱟᱱᱤᱠ ᱟᱹᱨᱤ ᱠᱟᱱᱟ᱾ ᱟᱨ ᱚᱱᱟ ᱞᱮᱠᱟᱛᱮ ᱟᱨᱴᱤᱠᱮᱞ 28 ᱨᱮ ᱱᱚᱣᱟ ᱤᱫᱤ ᱠᱟᱛᱮ ᱯᱷᱟᱨᱪᱟ ᱯᱷᱟᱨᱪᱤ ᱠᱚ ᱞᱟᱹᱭ ᱟᱠᱟᱫᱟ᱾ ᱟᱨ ᱚᱱᱟ ᱞᱮᱠᱟᱛᱮ ᱱᱮᱥ ᱥᱳᱥᱟᱞ ᱢᱤᱰᱤᱭᱟ ᱨᱮ ᱟᱹᱰᱤ ᱟᱭᱢᱟ ᱱᱤᱝᱠᱟᱱᱟᱜ ᱪᱤᱴᱷᱤ ᱧᱮᱞᱚᱜ ᱠᱟᱱᱟ, ᱡᱟᱦᱟᱸ ᱫᱚ ᱦᱩᱭᱩᱜ ᱠᱟᱱᱟ ᱟᱹᱰᱤ ᱟᱹᱰᱤ ᱥᱠᱩᱞ ᱠᱚᱞᱮᱡᱽ ᱠᱚᱨᱮ ᱜᱮ ᱱᱚᱣᱟ ᱠᱚ ᱵᱤᱨᱳᱫ ᱟᱠᱟᱫᱟ ᱡᱟᱛᱮ ᱥᱚᱨᱚᱥᱚᱛᱤ ᱯᱩᱡᱟᱹ ᱟᱞᱚ ᱦᱩᱭᱩᱜ ᱢᱟ᱾ ᱢᱮᱱᱠᱷᱟᱱ ᱚᱱᱟ ᱛᱤᱱᱟᱹᱜ ᱴᱟ ᱠᱟᱹᱢᱤ ᱨᱮ ᱞᱟᱜᱟᱜᱼᱟ ᱥᱮ ᱠᱟᱹᱢᱤ ᱨᱮ ᱵᱟᱝ ᱞᱟᱜᱟᱜᱼᱟ, ᱱᱚᱣᱟ ᱫᱚ ᱢᱤᱫᱴᱟᱝ ᱧᱮᱞ ᱨᱮᱱᱟᱜ ᱵᱤᱥᱚᱭ ᱠᱟᱱᱟ᱾ ᱢᱮᱱᱠᱷᱟᱱ ᱛᱮᱦᱮᱧ ᱟᱵᱚ ᱱᱚᱛᱮ ᱵᱚᱱ ᱧᱮᱞ ᱞᱮᱠᱷᱟᱱ ᱡᱮ ᱥᱚᱨᱚᱥᱚᱛᱤ ᱯᱩᱡᱟᱹ ᱞᱮᱠᱷᱟᱱ ᱥᱟᱹᱨᱤ ᱠᱤ ᱜᱮᱭᱟᱱ ᱧᱟᱢᱚᱜᱼᱟ? ᱥᱟᱹᱨᱤ ᱠᱤ ᱵᱤᱨᱫᱟᱹ ᱧᱟᱢᱚᱜᱼᱟ? ᱱᱤᱝᱠᱟᱹᱱᱟᱜ ᱠᱟᱛᱷᱟ ᱛᱮᱦᱮᱧ ᱟᱹᱰᱤ ᱟᱭᱢᱟ ᱦᱤᱡᱩᱜ ᱠᱟᱱᱟ᱾ ᱛᱮᱦᱮᱧ ᱡᱟᱦᱟᱸᱭ ᱠᱚᱯᱮ ᱯᱟᱹᱛᱭᱟᱹᱜ ᱠᱟᱱ ᱛᱟᱵᱚᱱᱟ, ᱡᱟᱦᱟᱸᱭ ᱠᱚᱯᱮ ᱞᱟᱹᱭᱮᱫ ᱛᱟᱵᱚᱱᱟ ᱡᱮ ᱥᱚᱨᱚᱥᱚᱛᱤ ᱫᱮᱵᱤ ᱥᱮ ᱥᱚᱨᱚᱥᱚᱛᱤ ᱵᱚᱸᱜᱟ ᱵᱩᱨᱩ ᱠᱚᱨᱟᱣ ᱞᱮᱠᱷᱟᱱ ᱵᱤᱫᱽᱫᱟ ᱧᱟᱢᱚᱜᱼᱟ, ᱤᱧ ᱯᱟᱹᱛᱭᱟᱹᱣ ᱮᱫᱟᱹᱧ ᱵᱤᱫᱽᱫᱟ ᱧᱟᱢᱚᱜᱼᱟ᱾ ᱛᱟᱦᱚᱞᱮ ᱛᱮᱦᱮᱧ ᱟᱵᱚ ᱵᱚᱱ ᱧᱮᱞ ᱞᱮᱠᱷᱟᱱ ᱱᱚᱣᱟ ᱫᱚ ᱚᱠᱟ ᱫᱷᱚᱨᱢᱚ ᱨᱮᱱ ᱦᱚᱲ ᱠᱚᱣᱟᱜ ᱵᱚᱸᱜᱟ ᱵᱩᱨᱩ ᱠᱟᱱᱟ? ᱛᱮᱦᱮᱧ ᱢᱤᱫ ᱠᱟᱛᱷᱟ ᱫᱚ ᱟᱵᱚ ᱡᱩᱫᱤ ᱱᱚᱰᱮ ᱵᱚᱱ ᱧᱮᱞᱟ ᱡᱮ ᱱᱚᱣᱟ ᱫᱚ ᱦᱤᱱᱫᱩ ᱫᱷᱚᱨᱢᱚ ᱨᱮᱱ ᱦᱚᱲ ᱠᱚᱣᱟᱜ ᱵᱚᱸᱜᱟ ᱵᱩᱨᱩ ᱠᱟᱱᱟ᱾ ᱟᱨ ᱚᱱᱟ ᱞᱮᱠᱟᱛᱮ ᱡᱟᱦᱟᱸᱧ ᱞᱟᱹᱭ ᱠᱮᱫ ᱫᱚ ᱯᱳᱭᱞᱳ ᱨᱮᱜᱮ, ᱢᱟᱱᱮ ᱵᱷᱤᱰᱤᱭᱳ ᱮᱛᱚᱦᱚᱵ ᱞᱟᱦᱟ ᱨᱮ ᱡᱟᱦᱟᱸᱧ ᱞᱟᱹᱭ ᱠᱮᱫ ᱛᱟᱵᱚᱱᱟ ᱡᱮ ᱚᱱᱟᱨᱮ ᱟᱵᱚ ᱥᱟᱱᱛᱟᱲ ᱠᱚᱦᱚᱸ ᱟᱹᱰᱤ ᱟᱭᱢᱟ ᱡᱟᱭᱜᱟ ᱠᱚᱨᱮ ᱩᱱᱠᱩ ᱥᱟᱝ ᱵᱚᱱ ᱜᱩᱨᱞᱟᱹᱣ ᱢᱮᱥᱟ ᱟᱠᱟᱱᱟ ᱥᱮ ᱩᱱᱠᱩ ᱥᱟᱝ ᱵᱚᱱ ᱥᱚᱲᱮ ᱢᱮᱥᱟ ᱟᱠᱟᱱᱟ, ᱱᱤᱝᱠᱟᱹᱱᱟᱜ ᱪᱤᱛᱟᱹᱨ ᱧᱮᱞᱚᱜ ᱠᱟᱱᱟ᱾ ᱟᱨ ᱚᱱᱟ ᱞᱮᱠᱟᱛᱮ ᱱᱤᱛᱚᱜ ᱥᱟᱱᱛᱟᱲ ᱟᱛᱳ ᱠᱚᱨᱮ ᱦᱚᱸ ᱥᱚᱨᱚᱥᱚᱛᱤ ᱵᱚᱸᱜᱟ ᱵᱩᱨᱩ ᱧᱮᱞᱚᱜ ᱠᱟᱱᱟ᱾ ᱱᱚᱰᱮ ᱡᱩᱫᱤ ᱢᱤᱫ ᱠᱟᱛᱷᱟ ᱛᱮᱵᱚᱱ ᱧᱮᱞᱟᱵᱚᱱ, ᱥᱟᱱᱛᱟᱲ ᱠᱚ ᱛᱮᱦᱮᱧ ᱥᱟᱱᱟᱢ ᱡᱟᱭᱜᱟ ᱨᱮᱠᱚ ᱢᱮᱥᱟ ᱪᱟᱵᱟ ᱟᱠᱟᱱᱟ᱾ ᱚᱫᱷᱮᱱ ᱠᱚᱫᱚ ᱤᱝᱨᱮᱡᱽ ᱥᱮᱫ ᱠᱚ ᱢᱮᱥᱟᱜ ᱠᱟᱱᱟ, ᱚᱫᱷᱮᱱ ᱠᱚᱫᱚ ᱦᱤᱱᱫᱩ ᱥᱮᱫ ᱠᱚ ᱢᱮᱥᱟᱜ ᱠᱟᱱᱟ, ᱚᱫᱷᱮᱱ ᱠᱚᱫᱚ ᱢᱩᱥᱞᱤᱢ ᱥᱮᱫ ᱠᱚ ᱢᱮᱥᱟᱜ ᱠᱟᱱᱟ᱾ ᱢᱟᱱᱮ ᱥᱟᱱᱟᱢ ᱡᱟᱭᱜᱟ ᱥᱮᱫ ᱠᱚ ᱛᱮᱦᱮᱧ ᱠᱚ ᱢᱮᱥᱟᱜ ᱠᱟᱱᱟ, ᱥᱩᱫᱷᱩ ᱥᱟᱱᱛᱟᱲ ᱜᱮ᱾ ᱟᱫᱚ ᱚᱱᱟ ᱞᱮᱠᱟᱛᱮ ᱛᱮᱦᱮᱧ ᱟᱵᱚ ᱡᱩᱫᱤ ᱢᱤᱫᱴᱟᱝ ᱠᱟᱛᱷᱟ ᱵᱚᱱ ᱩᱭᱦᱟᱹᱨᱟᱵᱚᱱ ᱡᱮ ᱥᱟᱹᱨᱤᱜᱮ ᱥᱚᱨᱚᱥᱚᱛᱤ ᱢᱟᱛᱟ ᱥᱮ ᱥᱚᱨᱚᱥᱚᱛᱤ ᱫᱮᱵᱤ ᱵᱚᱸᱜᱟ ᱵᱩᱨᱩ ᱞᱮᱠᱷᱟᱱ ᱵᱤᱫᱽᱫᱟ ᱧᱟᱢᱚᱜᱼᱟ, ᱛᱟᱦᱚᱞᱮ ᱛᱚ ᱛᱮᱦᱮᱧ ᱛᱩᱲᱩᱠ ᱠᱚ ᱛᱮᱦᱮᱧ ᱱᱩᱠᱩ ᱟᱠᱚᱣᱟᱜ ᱥᱮ ᱟᱠᱚᱨᱮᱱ ᱵᱚᱸᱜᱟ ᱵᱩᱨᱩ ᱪᱷᱟᱲᱟ ᱮᱴᱟᱜ ᱵᱚᱸᱜᱟ ᱵᱩᱨᱩ ᱱᱩᱠᱩ ᱫᱚ ᱵᱟᱠᱚ ᱯᱟᱹᱛᱭᱟᱹᱣ ᱟᱠᱚᱣᱟ᱾ ᱛᱟᱦᱚᱞᱮ ᱱᱩᱠᱩ ᱫᱚ ᱛᱮᱦᱮᱧ ᱥᱚᱨᱚᱥᱚᱛᱤ ᱵᱚᱸᱜᱟ ᱵᱩᱨᱩ ᱵᱟᱝ ᱠᱚ ᱠᱚᱨᱟᱣ ᱮᱫᱟ, ᱛᱟᱦᱚᱞᱮ ᱠᱤ ᱛᱮᱦᱮᱧ ᱩᱱᱠᱩ ᱵᱤᱨᱫᱟᱹ ᱵᱟᱠᱚ ᱧᱟᱢ ᱮᱫᱟ? ᱛᱟᱦᱚᱞᱮ ᱠᱤ ᱛᱮᱦᱮᱧ ᱩᱱᱠᱩ ᱜᱮᱭᱟᱱ ᱵᱟᱠᱚ ᱧᱟᱢ ᱮᱫᱟ? ᱛᱟᱦᱚᱞᱮ ᱠᱤ ᱛᱮᱦᱮᱧ ᱩᱱᱠᱩ ᱚᱞᱚᱜ ᱯᱟᱲᱦᱟᱣ ᱵᱟᱝ ᱦᱩᱭᱩᱜ ᱠᱟᱱ ᱛᱟᱠᱚᱣᱟ? ᱱᱤᱝᱠᱟᱹᱱᱟᱜ ᱛᱮᱦᱮᱧ ᱟᱹᱰᱤ ᱟᱭᱢᱟ ᱠᱩᱠᱞᱤ ᱦᱤᱡᱩᱜ ᱠᱟᱱᱟ᱾ ᱚᱱᱟ ᱥᱟᱶ ᱥᱟᱶᱛᱮ ᱡᱩᱫᱤ ᱵᱚᱱ ᱧᱮᱞ ᱠᱚᱣᱟ ᱵᱚᱱ ᱠᱷᱨᱤᱥᱴᱟᱱ ᱠᱚ, ᱠᱷᱨᱤᱥᱴᱟᱱ ᱠᱚ ᱦᱚᱸ ᱛᱮᱦᱮᱧ ᱵᱚᱸᱜᱟ ᱵᱩᱨᱩ ᱵᱟᱠᱚ ᱠᱚᱨᱟᱣ ᱮᱫᱟ ᱠᱚ᱾ ᱢᱟᱱᱮ ᱟᱠᱚ ᱡᱟᱦᱟᱸ ᱡᱤᱥᱩ ᱢᱟᱹᱥᱤ ᱢᱮᱱᱟᱭ ᱛᱟᱠᱚᱣᱟ, ᱱᱩᱠᱩ ᱡᱤᱥᱩ ᱢᱟᱹᱥᱤ ᱪᱷᱟᱲᱟ ᱠᱷᱨᱤᱥᱴᱟᱱ ᱠᱚᱫᱚ ᱟᱨ ᱮᱴᱟᱜ ᱵᱚᱸᱜᱟ ᱪᱤᱞᱤ ᱦᱚᱸ ᱵᱟᱠᱚ ᱢᱟᱱᱟᱣ ᱵᱟᱛᱟᱣ ᱠᱚᱣᱟ᱾ ᱛᱟᱦᱚᱞᱮ ᱛᱮᱦᱮᱧ ᱩᱱᱠᱩ ᱪᱤᱠᱟᱹᱛᱮ ᱚᱞᱚᱜ ᱯᱟᱲᱦᱟᱣ ᱦᱩᱭᱩᱜ ᱠᱟᱱ ᱛᱟᱠᱚᱣᱟ? ᱛᱟᱦᱚᱞᱮ ᱛᱮᱦᱮᱧ ᱪᱮᱫᱟᱜ ᱩᱱᱠᱩ ᱪᱤᱠᱟᱹᱛᱮ ᱜᱮᱭᱟᱱ ᱠᱚ ᱧᱟᱢ ᱫᱟᱠᱚ? ᱛᱟᱦᱚᱞᱮ ᱛᱮᱦᱮᱧ ᱩᱱᱠᱩ ᱪᱤᱠᱟᱹᱛᱮ ᱟᱨᱦᱚᱸ ᱢᱟᱨᱟᱝ ᱢᱟᱨᱟᱝ ᱦᱩᱫᱟᱹ ᱨᱮ ᱞᱟᱯᱷᱟᱝ ᱥᱮᱪᱮᱫ ᱦᱟᱢᱮᱴ ᱠᱟᱛᱮ ᱠᱚ ᱪᱟᱞᱟᱣ ᱠᱟᱱᱟ ᱠᱚ? ᱛᱮᱦᱮᱧ ᱱᱤᱝᱠᱟᱹ ᱜᱮ ᱡᱩᱫᱤ ᱟᱵᱚ ᱩᱫᱟᱦᱚᱨᱚᱱ ᱵᱚᱱ ᱧᱮᱞᱟ, ᱟᱹᱰᱤ ᱟᱭᱢᱟ ᱩᱫᱟᱦᱚᱨᱚᱱ ᱵᱚᱱ ᱧᱟᱢᱟ, ᱡᱟᱦᱟᱸ ᱨᱮᱫᱚ ᱦᱩᱭᱩᱜ ᱠᱟᱱᱟ ᱮᱴᱟᱜ ᱮᱴᱟᱜ ᱡᱟᱹᱛᱤ ᱠᱚ ᱢᱮᱱᱟᱜ ᱠᱚᱣᱟ, ᱡᱟᱦᱟᱸᱭ ᱡᱟᱹᱛᱤ ᱠᱚᱫᱚ ᱛᱤᱥ ᱦᱚᱸ ᱥᱚᱨᱚᱥᱚᱛᱤ ᱵᱚᱸᱜᱟ ᱵᱩᱨᱩ ᱨᱮ ᱵᱟᱠᱚ ᱢᱟᱛᱟᱣ ᱠᱟᱱᱟ, ᱥᱮ ᱥᱚᱨᱚᱥᱚᱛᱤ ᱵᱚᱸᱜᱟ ᱵᱩᱨᱩ ᱨᱮ ᱦᱤᱱᱫᱩ ᱠᱚ ᱥᱟᱝ ᱵᱟᱠᱚ ᱥᱚᱲᱮ ᱢᱮᱥᱟ ᱟᱠᱟᱱ ᱛᱮ ᱟᱨ ᱥᱚᱨᱚᱥᱚᱛᱤ ᱵᱚᱸᱜᱟ ᱵᱩᱨᱩ ᱦᱚᱸ ᱵᱟᱠᱚ ᱠᱚᱨᱟᱣ ᱠᱟᱫᱟ᱾ ᱟᱨ ᱛᱮᱦᱮᱧ ᱟᱵᱚ ᱥᱟᱱᱛᱟᱲ ᱚᱠᱟ ᱫᱚ ᱠᱞᱟᱵᱽ ᱨᱮ, ᱚᱠᱟ ᱫᱚ ᱜᱟᱶᱛᱟ ᱨᱮ, ᱚᱠᱟ ᱫᱚ ᱥᱟᱶᱛᱟ ᱨᱮ, ᱱᱤᱝᱠᱟᱹᱱᱟᱜ ᱥᱟᱱᱟᱢ ᱡᱟᱭᱜᱟ ᱨᱮᱜᱮ ᱫᱤᱠᱩ ᱦᱤᱱᱫᱩ ᱠᱚᱨᱮᱱ ᱵᱚᱸᱜᱟ ᱵᱩᱨᱩ ᱟᱯᱱᱟᱨ ᱠᱟᱛᱮᱫ, ᱢᱮᱱᱮᱠ ᱥᱚᱨᱚᱥᱚᱛᱤ ᱵᱚᱸᱜᱟ ᱵᱩᱨᱩ ᱟᱯᱱᱟᱨ ᱠᱟᱛᱮᱫ ᱱᱤᱛᱚᱜ ᱟᱛᱳ ᱟᱛᱳ, ᱚᱲᱟᱜ ᱚᱲᱟᱜ ᱱᱚᱣᱟ ᱵᱚᱸᱜᱟ ᱵᱩᱨᱩ ᱵᱚᱱ ᱪᱷᱩᱴᱟᱹᱣ ᱠᱟᱱᱟ ᱵᱚᱱ᱾ ᱛᱟᱦᱚᱞᱮ ᱛᱮᱦᱮᱧ ᱥᱤᱨᱤᱯ ᱦᱤᱱᱫᱩ ᱠᱚ ᱟᱠᱚᱣᱟᱜ ᱫᱷᱚᱨᱢᱚ ᱥᱮ ᱟᱠᱚᱣᱟᱜ ᱥᱚᱝᱥᱠᱨᱤᱛᱤ ᱥᱮ ᱟᱠᱚᱣᱟᱜ ᱥᱚᱢᱟᱡᱽ ᱨᱮᱱᱟᱜ ᱟᱹᱨᱤᱪᱟᱹᱞᱤ ᱵᱟᱧᱪᱟᱣ ᱠᱷᱟᱹᱛᱤᱨ ᱛᱮ ᱟᱠᱚ ᱢᱟ ᱚᱲᱟᱜ ᱨᱮ ᱛᱮᱦᱮᱧ ᱠᱚ ᱵᱚᱸᱜᱟ ᱵᱩᱨᱩᱭᱮᱫᱟ, ᱚᱱᱟ ᱥᱟᱶ ᱥᱟᱶᱛᱮ ᱟᱵᱚ ᱥᱠᱩᱞ ᱠᱚᱞᱮᱡᱽ ᱠᱚᱨᱮ ᱠᱚ ᱵᱚᱸᱜᱟ ᱵᱩᱨᱩ ᱦᱚᱪᱚᱭᱮᱫ ᱵᱚᱱᱟ, ᱚᱱᱟ ᱥᱟᱶ ᱥᱟᱶᱛᱮ ᱱᱤᱛᱚᱜ ᱟᱵᱚᱣᱟᱜ ᱟᱛᱳ ᱫᱤᱥᱚᱢ ᱠᱞᱟᱵᱽ ᱠᱚᱨᱮ ᱦᱚᱸᱠᱚ ᱵᱚᱸᱜᱟ ᱵᱩᱨᱩ ᱦᱚᱪᱚᱭᱮᱫ ᱵᱚᱱᱟ ᱠᱚ᱾ ᱢᱮᱱᱠᱷᱟᱱ ᱱᱚᱣᱟ ᱫᱚ ᱯᱟᱞᱮᱱ ᱥᱚᱴᱷᱤᱠᱚᱜ ᱠᱟᱱ ᱞᱮᱠᱟ ᱫᱚ ᱵᱟᱝ ᱵᱩᱡᱷᱟᱹᱜ ᱠᱟᱱᱟ᱾ ᱟᱨ ᱚᱱᱟ ᱞᱮᱠᱟᱛᱮ ᱛᱮᱦᱮᱧ ᱟᱵᱚ ᱡᱩᱫᱤ ᱯᱨᱚᱛᱤᱴᱤ ᱥᱟᱱᱛᱟᱲ ᱟᱛᱳ ᱨᱮᱜᱮ ᱥᱚᱨᱚᱥᱚᱛᱤ ᱵᱚᱸᱜᱟ ᱵᱩᱨᱩ ᱵᱚᱱ ᱵᱟᱹᱜᱤ ᱞᱮᱠᱷᱟᱱ ᱯᱟᱞᱮᱱ ᱟᱹᱰᱤ ᱱᱟᱯᱟᱭᱚᱜᱼᱟ᱾ ᱟᱨ ᱚᱱᱟ ᱥᱟᱶ ᱥᱟᱶᱛᱮ ᱛᱮᱦᱮᱧ ᱡᱟᱦᱟᱸ ᱞᱮᱠᱟᱧ ᱞᱟᱹᱭ ᱠᱮᱫ ᱛᱟᱵᱚᱱᱟ, ᱟᱨᱴᱤᱠᱮᱞ 28 ᱨᱮ ᱡᱟᱦᱟᱸ ᱠᱟᱛᱷᱟ ᱠᱚ ᱚᱞ ᱟᱠᱟᱫᱟ ᱠᱚ, ᱡᱮ ᱚᱸᱰᱮ ᱠᱚ ᱞᱟᱹᱭ ᱦᱚᱪᱚ ᱟᱠᱟᱫᱟ ᱠᱚ ᱥᱤᱠᱠᱷᱟ ᱯᱨᱚᱛᱤᱥᱴᱷᱟᱱ ᱠᱚᱨᱮ ᱫᱚ ᱡᱟᱦᱟᱸ ᱞᱮᱠᱟ ᱫᱚ ᱦᱩᱭᱩᱜ ᱠᱟᱱᱟ ᱠᱳᱱᱳ ᱫᱷᱚᱨᱢᱤᱭᱚ ᱨᱮᱱᱟᱜ ᱵᱚᱸᱜᱟ ᱵᱩᱨᱩ ᱵᱟᱝ ᱜᱟᱱᱚᱜᱼᱟ, ᱢᱟᱱᱮ ᱠᱟᱹᱞᱤ ᱯᱩᱡᱟᱹ ᱵᱟᱝ ᱜᱟᱱᱚᱜᱼᱟ, ᱫᱩᱨᱜᱟ ᱯᱩᱡᱟᱹ ᱵᱟᱝ ᱜᱟᱱᱚᱜᱼᱟ, ᱥᱚᱨᱚᱥᱚᱛᱤ ᱯᱩᱡᱟᱹ ᱵᱟᱝ ᱜᱟᱱᱚᱜᱼᱟ, ᱱᱤᱝᱠᱟᱹᱱᱟᱜ ᱜᱮ ᱵᱷᱤᱱᱟᱹ ᱵᱷᱤᱱᱟᱹ ᱯᱩᱡᱟᱹ ᱡᱟᱦᱟᱸ ᱫᱚ ᱦᱩᱭᱩᱜ ᱠᱟᱱᱟ ᱠᱳᱱᱳ ᱥᱤᱠᱠᱷᱟ ᱯᱨᱚᱛᱤᱥᱴᱷᱟᱱ ᱠᱚᱨᱮ ᱥᱮ ᱚᱯᱷᱤᱥ ᱠᱚᱨᱮ ᱫᱚ ᱵᱟᱝ ᱜᱟᱱᱚᱜᱼᱟ, ᱡᱟᱦᱟᱸ ᱫᱚ ᱦᱩᱭᱩᱜ ᱠᱟᱱᱟ ᱚᱥᱟᱝᱵᱤᱫᱷᱟᱱᱤᱠ ᱞᱮᱠᱟᱛᱮ ᱱᱚᱣᱟ ᱫᱚᱠᱚ ᱞᱟᱹᱭ ᱟᱠᱟᱫᱟ᱾ ᱟᱨ ᱚᱱᱟ ᱞᱮᱠᱟᱛᱮ ᱱᱤᱛᱚᱜ ᱟᱨᱴᱤᱠᱮᱞ 28 ᱫᱷᱟᱨᱟ ᱞᱮᱠᱟᱛᱮ ᱥᱮ ᱚᱱᱩᱪᱷᱮᱫ ᱞᱮᱠᱟᱛᱮ ᱱᱤᱛᱚᱜ ᱟᱯᱮ ᱚᱱᱟ ᱠᱚ ᱡᱟᱭᱜᱟ ᱨᱮ ᱞᱤᱠᱷᱤᱛᱚ ᱚᱸᱰᱮ ᱡᱟᱦᱟᱸᱭ ᱫᱟᱭᱤᱛᱛᱚ ᱨᱮ ᱢᱮᱱᱟᱜ ᱠᱚᱣᱟ ᱩᱱᱠᱩ ᱯᱮ ᱮᱢ ᱫᱟᱲᱮᱭᱟᱠᱚᱣᱟ᱾ ᱢᱟᱱᱮ ᱥᱠᱩᱞ ᱨᱮ ᱡᱩᱫᱤ ᱯᱮ ᱮᱢ ᱠᱷᱟᱱ ᱚᱸᱰᱮ ᱥᱠᱩᱞ ᱨᱤᱱᱤᱡ ᱦᱮᱰᱢᱟᱥᱴᱟᱨ ᱯᱮ ᱮᱢ ᱫᱟᱲᱮᱭᱟᱭᱟ ᱡᱮ ᱟᱨᱴᱤᱠᱮᱞ 28 ᱨᱮ ᱱᱚᱣᱟ ᱵᱟᱹᱱᱩᱜᱼᱟ, ᱚᱱᱟ ᱞᱮᱠᱟᱛᱮ ᱟᱞᱮᱭᱟᱜ ᱱᱚᱣᱟ ᱥᱠᱩᱞ ᱨᱮ, ᱟᱞᱮᱭᱟᱜ ᱱᱚᱣᱟ ᱚᱯᱷᱤᱥ ᱨᱮ ᱡᱟᱦᱟᱸ ᱡᱟᱦᱟᱸ ᱡᱟᱭᱜᱟ ᱠᱚᱨᱮ ᱫᱚ ᱥᱟᱱᱟᱢ ᱫᱷᱚᱨᱢᱚ ᱨᱮᱱ ᱦᱚᱲ ᱠᱚ ᱦᱤᱡᱩᱜ ᱥᱮᱱᱚᱜᱼᱟ, ᱱᱚᱣᱟ ᱡᱟᱭᱜᱟ ᱨᱮ ᱱᱚᱣᱟ ᱠᱚᱨᱟᱣ ᱵᱟᱝ ᱜᱟᱱᱚᱜ ᱛᱟᱢᱟ᱾ ᱟᱨ ᱚᱱᱟ ᱞᱮᱠᱟᱛᱮ ᱛᱮᱦᱮᱧ ᱟᱹᱰᱤ ᱟᱭᱢᱟ ᱦᱚᱲ ᱜᱮ ᱱᱚᱝᱠᱟᱱᱟᱜ ᱪᱤᱴᱷᱤ ᱠᱚ ᱤᱥᱩ ᱠᱟᱫᱟ ᱠᱚ ᱥᱠᱩᱞ ᱠᱚᱞᱮᱡᱽ ᱠᱚᱨᱮ, ᱡᱟᱦᱟᱸ ᱫᱚ ᱦᱩᱭᱩᱜ ᱠᱟᱱᱟ ᱥᱚᱨᱚᱥᱚᱛᱤ ᱯᱩᱡᱟᱹ ᱡᱟᱛᱮ ᱥᱠᱩᱞ ᱨᱮ ᱟᱞᱚ ᱦᱩᱭᱩᱜ ᱢᱟ᱾ ᱟᱨ ᱚᱱᱟ ᱥᱟᱶ ᱥᱟᱶᱛᱮ ᱱᱚᱣᱟ ᱵᱷᱤᱰᱤᱭᱳ ᱮᱛᱚᱦᱚᱵ ᱨᱮ ᱡᱟᱦᱟᱸ ᱢᱤᱫᱴᱟᱝ ᱵᱷᱤᱰᱤᱭᱳ ᱠᱞᱤᱯ ᱤᱧ ᱧᱮᱞ ᱦᱚᱪᱚ ᱠᱮᱫ ᱵᱚᱱᱟ, ᱱᱚᱣᱟ ᱵᱷᱤᱰᱤᱭᱳ ᱠᱞᱤᱯ ᱜᱟᱹᱠᱷᱩᱲᱟᱱ ᱜᱚᱢᱠᱮ ᱱᱚᱨᱚᱥᱤᱝ ᱯᱨᱚᱥᱟᱫᱽ ᱵᱷᱟᱫᱩᱲᱤ ᱱᱩᱭ ᱞᱟᱹᱭ ᱦᱚᱪᱚ ᱟᱠᱟᱫᱟᱭ ᱡᱮ ᱥᱚᱨᱚᱥᱚᱛᱤ ᱟᱡ ᱵᱟᱵᱟ ᱫᱚ ᱵᱨᱚᱦᱢᱟ ᱠᱟᱱᱟᱭ ᱟᱨ ᱥᱚᱨᱚᱥᱚᱛᱤ ᱟᱡ ᱡᱟᱶᱟᱭ ᱦᱚᱸ ᱵᱨᱚᱦᱢᱟ ᱠᱟᱱᱟᱭ᱾ ᱛᱟᱦᱚᱞᱮ ᱱᱚᱛᱮ ᱛᱮ ᱧᱮᱞ ᱯᱮ, ᱥᱚᱨᱚᱥᱚᱛᱤᱭᱟᱜ ᱡᱩᱫᱤ ᱟᱭᱟᱜ ᱪᱩᱨᱤᱛ ᱤᱫᱤ ᱠᱟᱛᱮ ᱵᱚᱱ ᱵᱤᱪᱟᱹᱨᱟᱵᱚᱱ, ᱟᱡ ᱵᱟᱵᱟ ᱴᱷᱮᱱ ᱜᱮ ᱟᱡ ᱫᱚᱭ ᱡᱟᱶᱟᱭ ᱟᱠᱟᱱᱟᱭ᱾ ᱚᱱᱟ ᱞᱮᱠᱟᱛᱮ ᱛᱮᱦᱮᱧ ᱱᱚᱣᱟ ᱢᱤᱫᱴᱟᱝ ᱟᱵᱚ ᱥᱚᱢᱟᱡᱽ ᱯᱚᱠᱠᱷᱮ, ᱱᱚᱣᱟ ᱟᱵᱚᱣᱟᱜ ᱥᱟᱶᱛᱟ ᱯᱚᱠᱠᱷᱮ ᱛᱤᱱᱟᱹᱜ ᱢᱤᱫᱴᱟᱝ ᱞᱟᱡᱟᱣ ᱨᱮᱱᱟᱜ ᱠᱟᱛᱷᱟ᱾ ᱡᱟᱦᱟᱸᱭ ᱠᱩᱲᱤ ᱜᱤᱫᱽᱨᱟᱹ ᱟᱡ ᱵᱟᱵᱟ ᱴᱷᱮᱱ ᱜᱮ ᱟᱡ ᱮ ᱡᱟᱶᱟᱭᱚᱜᱼᱟᱭ, ᱛᱟᱦᱞᱮ ᱩᱱᱤ ᱫᱚ ᱟᱨᱦᱚᱸ ᱚᱠᱟ ᱞᱮᱠᱟᱱ ᱢᱟᱹᱱᱢᱤ ᱠᱟᱱᱟᱭ? ᱩᱱᱤ ᱫᱚ ᱛᱟᱦᱞᱮ ᱚᱠᱟ ᱞᱮᱠᱟᱱ ᱦᱚᱲ ᱠᱟᱱᱟ? ᱞᱟᱹᱭ ᱡᱚᱝ ᱛᱮᱦᱚᱸ ᱛᱮᱦᱮᱧ ᱞᱟᱡᱟᱣ ᱵᱩᱡᱷᱟᱹᱜ ᱠᱟᱱᱟ᱾ ᱟᱨ ᱚᱱᱟ ᱥᱟᱶ ᱥᱟᱶᱛᱮ ᱛᱮᱦᱮᱧ ᱡᱩᱫᱤ ᱢᱟᱨᱟᱝ ᱢᱟᱨᱟᱝ ᱡᱟᱦᱟᱸ ᱫᱤᱥᱚᱢ ᱠᱚ ᱩᱛᱱᱟᱹᱣ ᱟᱠᱟᱱᱟ ᱥᱮ ᱴᱮᱠᱱᱳᱞᱚᱡᱤ ᱥᱮᱫ ᱛᱮ ᱞᱟᱦᱟ ᱟᱠᱟᱱᱟ, ᱱᱚᱣᱟ ᱫᱤᱥᱚᱢ ᱠᱚᱨᱮ ᱡᱩᱫᱤ ᱟᱵᱚ ᱛᱮᱦᱮᱧ ᱵᱚᱱ ᱧᱮᱞᱟᱵᱚᱱ, ᱚᱠᱟ ᱨᱮᱦᱚᱸ ᱱᱤᱝᱠᱟᱹᱱᱟᱜ ᱥᱚᱨᱚᱥᱚᱛᱤ ᱯᱩᱡᱟᱹ ᱠᱚᱫᱚ ᱥᱮ ᱵᱚᱸᱜᱟ ᱵᱩᱨᱩ ᱠᱚᱫᱚ ᱵᱟᱝ ᱧᱮᱞᱚᱜ ᱠᱟᱱᱟ᱾ ᱥᱩᱫᱷᱩ ᱟᱵᱚ ᱱᱚᱣᱟ ᱫᱷᱚᱨᱢᱚ ᱱᱤᱨᱚᱯᱮᱠᱠᱷᱚ ᱫᱤᱥᱚᱢ ᱤᱱᱰᱤᱭᱟ ᱨᱮᱜᱮ ᱧᱮᱞᱚᱜ ᱠᱟᱱᱟ ᱱᱤᱝᱠᱟᱹᱱᱟᱜ ᱡᱟᱹᱥᱛᱤ ᱠᱟᱭᱛᱮ᱾ ᱚᱱᱟ ᱞᱮᱠᱟᱛᱮ ᱡᱩᱫᱤ ᱟᱵᱚ ᱵᱚᱱ ᱧᱮᱞᱟ ᱛᱮᱦᱮᱧ ᱵᱟᱦᱨᱮ ᱫᱤᱥᱚᱢ ᱠᱚᱨᱮ, ᱡᱮᱢᱚᱱ ᱟᱢᱮᱨᱤᱠᱟ, ᱨᱟᱥᱤᱭᱟ, ᱤᱛᱟᱞᱤ, ᱵᱨᱤᱴᱮᱱ, ᱯᱟᱠᱤᱥᱛᱟᱱ, ᱱᱤᱝᱠᱟᱹ ᱥᱟᱱᱟᱢ ᱡᱟᱭᱜᱟ ᱨᱮᱜᱮ ᱧᱮᱞ ᱛᱟᱵᱚᱱ ᱯᱮ ᱛᱮᱦᱮᱧ ᱥᱚᱨᱚᱥᱚᱛᱤ ᱵᱚᱸᱜᱟ ᱵᱩᱨᱩ ᱵᱟᱝ ᱦᱩᱭᱩᱜ ᱠᱟᱱᱟ᱾ ᱛᱟᱦᱚᱞᱮ ᱠᱤ ᱛᱮᱦᱮᱧ ᱚᱱᱟ ᱡᱟᱭᱜᱟ ᱠᱚᱨᱮ ᱚᱞᱚᱜ ᱯᱟᱲᱦᱟᱣ, ᱜᱮᱭᱟᱱ ᱥᱮᱭᱟᱱ ᱵᱟᱝ ᱵᱤᱨᱫᱟᱹ ᱛᱮ ᱵᱟᱠᱚ ᱞᱟᱦᱟ ᱟᱠᱟᱱᱟ ᱠᱚ? ᱪᱮᱫᱟᱜ ᱥᱮ ᱟᱵᱚ ᱛᱮᱦᱮᱧ ᱱᱚᱣᱟ ᱠᱷᱩᱫ ᱱᱚᱣᱟ ᱤᱱᱰᱤᱭᱟ ᱠᱷᱚᱱᱟᱜ ᱜᱮ ᱚᱱᱟ ᱠᱚ ᱫᱤᱥᱚᱢ ᱨᱮ ᱢᱟᱨᱟᱝ ᱢᱟᱨᱟᱝ ᱰᱤᱜᱽᱨᱤ ᱠᱳᱨᱥ ᱠᱚᱨᱟᱣ ᱞᱟᱹᱜᱤᱫ ᱛᱮ ᱟᱵᱚ ᱵᱚᱱ ᱪᱟᱞᱟᱜ ᱠᱟᱱᱟ᱾ ᱛᱟᱦᱚᱞᱮ ᱪᱮᱫᱟᱜ ᱡᱟᱦᱟᱸ ᱫᱤᱥᱚᱢ ᱨᱮ ᱛᱮᱦᱮᱧ ᱥᱚᱨᱚᱥᱚᱛᱤ ᱢᱟᱛᱟ ᱵᱟᱠᱚ ᱵᱚᱸᱜᱟ ᱵᱩᱨᱩ ᱟᱭᱟ ᱠᱚ, ᱚᱱᱟ ᱫᱤᱥᱚᱢ ᱠᱚᱨᱮ ᱜᱮ ᱛᱮᱦᱮᱧ ᱪᱟᱞᱟᱣ ᱠᱟᱛᱮ ᱞᱟᱯᱷᱟᱝ ᱥᱮᱪᱮᱫ ᱵᱚᱱ ᱦᱟᱢᱮᱴ ᱟᱹᱜᱩᱭᱮᱫᱟ, ᱢᱮᱱᱠᱷᱟᱱ ᱪᱤᱠᱟᱹᱛᱮ? ᱮᱱᱠᱷᱟᱱ ᱛᱮᱦᱮᱧ ᱟᱨᱦᱚᱸ ᱟᱹᱰᱤ ᱟᱭᱢᱟ ᱠᱩᱠᱞᱤ ᱥᱮᱴᱮᱨᱚᱜ ᱠᱟᱱᱟ᱾ ᱚᱱᱟ ᱞᱮᱠᱟᱛᱮ ᱢᱤᱫ ᱠᱟᱛᱷᱟ ᱫᱚ ᱞᱟᱹᱭ ᱜᱟᱱᱚᱜᱼᱟ ᱡᱮ ᱟᱵᱚ ᱫᱚ ᱥᱚᱨᱚᱥᱚᱛᱤ ᱵᱚᱸᱜᱟ ᱵᱩᱨᱩ ᱵᱟᱵᱚ ᱢᱟᱱᱟᱣᱟ, ᱛᱮᱦᱮᱧ ᱡᱟᱦᱟᱸ ᱞᱮᱠᱟ ᱵᱚᱱ ᱢᱟᱱᱟᱣ ᱟᱹᱜᱩ ᱠᱟᱫᱟ, ᱢᱮᱱᱠᱷᱟᱱ ᱟᱫᱚ ᱦᱟᱯᱮᱱ ᱫᱤᱱ ᱨᱮ ᱡᱟᱛᱮ ᱟᱞᱚ ᱵᱚᱱ ᱢᱟᱱᱟᱣ ᱢᱟ᱾ ᱟᱨ ᱦᱤᱱᱫᱩ ᱠᱚᱣᱟᱜ ᱡᱟᱦᱟᱸ ᱢᱤᱫᱴᱟᱝ ᱯᱚᱞᱚᱥᱤ, ᱵᱟᱢᱲᱮ ᱠᱚᱣᱟᱜ ᱡᱟᱦᱟᱸ ᱢᱤᱫᱴᱟᱝ ᱯᱚᱞᱚᱥᱤ, ᱟᱠᱚᱣᱟᱜ ᱴᱟᱠᱟ ᱯᱩᱭᱥᱟᱹ ᱚᱨᱡᱚᱱ ᱨᱮᱱᱟᱜ, ᱱᱚᱣᱟ ᱡᱟᱛᱮ ᱟᱵᱚ ᱥᱟᱱᱛᱟᱲ ᱟᱛᱳ ᱠᱷᱚᱱᱟᱜ ᱟᱞᱚ ᱠᱚ ᱧᱟᱢ ᱢᱟ, ᱱᱚᱣᱟ ᱜᱮ ᱥᱟᱱᱟᱢ ᱠᱚᱴᱷᱮᱱ ᱟᱨᱫᱟᱥ ᱛᱟᱦᱮᱱ ᱠᱟᱱᱟ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾